ᱠᱟᱱᱟᱢ? ᱵᱟᱹᱧ ᱪᱮᱠᱟ ᱢᱮᱭᱟ, ᱟᱢ ᱦᱤᱡᱩᱜ ᱢᱮ, ᱤᱧ ᱰᱟᱠ᱾ ᱞᱟᱹᱭ ᱢᱮ, ᱞᱟᱹᱭ ᱢᱮ, ᱚᱠᱚᱭ ᱠᱟᱱᱟ? ᱚᱠᱚᱭ ᱠᱟᱱᱟᱢ ᱞᱟᱹᱭ ᱢᱮ᱾ ᱫᱮᱡᱚᱜ ᱢᱮ, ᱩᱱᱤᱭᱟᱜ ᱥᱚᱨᱤᱨ ᱨᱮ ᱯᱩᱨᱟᱹᱯᱩᱨᱤ ᱫᱮᱡ ᱨᱮᱭᱟᱜ ᱦᱚᱨᱤᱧ ᱮᱢ ᱠᱟᱜ ᱢᱮᱭᱟ, ᱫᱮᱠᱷᱚ᱾ ᱞᱟᱹᱭ ᱢᱮ, ᱞᱟᱹᱭ ᱢᱮ, ᱚᱠᱚᱭ ᱠᱟᱱᱟᱢ? ᱡᱚᱦᱟᱨ᱾ ᱱᱤᱛ ᱥᱳᱥᱟᱞ ᱢᱤᱰᱤᱭᱟ ᱨᱮ ᱡᱟᱦᱟᱸ ᱞᱮᱠᱟ ᱫᱚ ᱰᱟᱹᱱ ᱤᱫᱤ ᱠᱟᱛᱮ ᱡᱟᱦᱟᱸ ᱵᱷᱤᱰᱤᱭᱳ ᱠᱚ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱞᱮᱠᱟ ᱫᱚ ᱱᱚᱣᱟ ᱞᱟᱦᱟ ᱨᱮᱦᱚᱸ ᱢᱤᱫ ᱵᱷᱤᱰᱤᱭᱳᱧ ᱫᱮᱠᱷᱟᱣ ᱵᱚᱱ ᱛᱟᱦᱮᱱᱟ, ᱡᱟᱦᱟᱸ ᱫᱚ ᱰᱟᱹᱱ ᱤᱫᱤ ᱠᱟᱛᱮ ᱛᱟᱦᱮᱸ ᱠᱟᱱᱟ, ᱡᱟᱦᱟᱸ ᱫᱚ ᱢᱤᱫ ᱥᱟᱱᱛᱟᱲ ᱟᱛᱳ ᱨᱮ ᱢᱤᱫ ᱟᱭᱳ ᱦᱚᱲ ᱰᱟᱹᱱ ᱠᱚ ᱥᱟᱵ ᱟᱠᱟᱫᱮᱭᱟ ᱠᱚ᱾ ᱚᱱᱟ ᱥᱟᱶᱛᱮ ᱱᱤᱛ ᱧᱮᱞᱚᱜ ᱠᱟᱱᱟ ᱩᱱᱤ ᱡᱟᱦᱟᱸ ᱚᱡᱷᱟ, ᱩᱱᱤ ᱚᱡᱷᱟ ᱜᱮ ᱟᱨᱦᱚᱸ ᱢᱤᱫᱴᱟᱝ ᱰᱟᱺᱜᱩᱣᱟᱹ ᱠᱩᱲᱤ ᱜᱤᱫᱟᱹᱨ ᱴᱷᱮᱱ ᱰᱟᱹᱱ ᱮ ᱪᱟᱯᱟᱲ ᱟᱠᱟᱱᱟᱭ, ᱩᱱᱤ ᱰᱟᱹᱱ ᱜᱮ ᱩᱱᱤ ᱚᱡᱷᱟ ᱩᱱᱤ ᱴᱷᱮᱱ ᱠᱷᱚᱱᱟᱜ ᱮ ᱩᱰᱩᱝ ᱮ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱟᱹᱰᱤ ᱦᱚᱲ ᱜᱮᱯᱮ ᱠᱚᱢᱮᱱᱴ ᱮᱫ ᱛᱟᱦᱮᱱᱟ, ᱜᱷᱚᱴᱚᱱ ᱚᱠᱟ ᱨᱮᱱᱟᱜ ᱠᱟᱱᱟ, ᱚᱠᱟ ᱨᱤᱱᱤᱡ ᱚᱡᱷᱟ ᱠᱟᱱᱟᱭ, ᱚᱠᱟ ᱨᱮᱱᱟᱜ ᱜᱷᱚᱴᱚᱱ ᱠᱟᱱᱟ, ᱱᱚᱝᱠᱟᱱᱟᱜ ᱟᱹᱰᱤ ᱦᱚᱲ ᱯᱮ ᱠᱚᱢᱮᱱᱴ ᱮᱫ ᱛᱟᱦᱮᱱᱟ᱾ ᱛᱚ ᱚᱱᱟ ᱠᱚ ᱛᱟᱞᱟ ᱨᱮᱜᱮ ᱢᱤᱫ ᱵᱟᱨ ᱦᱚᱲ ᱫᱚ ᱚᱠᱟ ᱨᱮᱱᱟᱜ ᱠᱟᱱᱟ ᱜᱷᱚᱴᱚᱱ, ᱚᱱᱟ ᱦᱚᱸᱠᱚ ᱠᱚᱢᱮᱱᱴ ᱟᱠᱟᱫᱟ᱾ ᱢᱮᱱᱠᱷᱟᱱ ᱱᱤᱛ ᱫᱷᱟᱹᱵᱤᱡ ᱛᱮ ᱛᱩᱱᱠᱷᱤ ᱛᱚᱞᱟᱥ ᱪᱟᱞᱟᱜ ᱠᱟᱱ ᱜᱮᱭᱟ᱾ ᱥᱤᱭᱳᱨ ᱫᱚ ᱵᱟᱝ ᱤᱧ ᱢᱮᱛᱟ ᱵᱚᱱ ᱠᱟᱱᱟ ᱡᱮ ᱜᱷᱚᱴᱚᱱ ᱥᱤᱭᱳᱨᱞᱤ ᱚᱸᱰᱮᱱᱟᱜ ᱠᱟᱱᱟ ᱢᱮᱱᱛᱮ, ᱥᱮ ᱥᱤᱭᱳᱨ ᱳᱭᱮᱥᱴ ᱵᱮᱝᱜᱚᱞ ᱨᱮᱱᱟᱜ ᱠᱟᱱᱟ ᱢᱮᱱᱛᱮ᱾ ᱢᱮᱱᱠᱷᱟᱱ ᱤᱧ ᱢᱮᱛᱟ ᱵᱚᱱᱟ ᱢᱩᱪᱟᱹᱫ ᱨᱮ ᱜᱷᱚᱴᱚᱱ ᱚᱠᱟ ᱨᱮᱱᱟᱜ ᱠᱟᱱᱟ, ᱡᱟᱦᱟᱸ ᱞᱮᱠᱟ ᱫᱚ ᱠᱚᱢᱮᱱᱴ ᱛᱟᱞᱟᱛᱮ ᱵᱟᱲᱟᱭ ᱟᱠᱟᱱᱟ᱾ ᱚᱱᱟ ᱥᱟᱶᱛᱮ ᱵᱤᱥᱮᱥ ᱥᱩᱛᱨᱚ ᱛᱮ ᱟᱹᱰᱤᱜᱟᱱ ᱠᱟᱛᱷᱟ ᱜᱮ ᱵᱟᱲᱟᱭᱚᱜ ᱠᱟᱱᱟ᱾ ᱦᱩᱭ ᱫᱟᱲᱮᱭᱟᱜᱼᱟ ᱡᱩᱫᱤ ᱚᱱᱟ ᱜᱷᱚᱴᱚᱱ ᱴᱷᱤᱠ ᱴᱷᱟᱠ ᱮᱰᱨᱮᱥ ᱧᱟᱢᱚᱜᱼᱟ, ᱮᱱᱛᱮ ᱠᱷᱟᱱ ᱫᱚ ᱤᱧ ᱚᱸᱰᱮ ᱥᱮᱱ ᱠᱟᱛᱮ ᱜᱨᱟᱣᱩᱱᱰ ᱨᱤᱯᱳᱨᱴᱤᱝ ᱦᱚᱸ ᱦᱤᱡᱩᱜ ᱠᱟᱱ ᱫᱤᱱ ᱨᱮᱧ ᱠᱚᱨᱟᱣ ᱫᱟᱲᱮᱭᱟᱜᱼᱟ᱾ ᱢᱮᱱᱠᱷᱟᱱ ᱵᱚᱱ ᱧᱮᱞ ᱞᱮᱜᱮ ᱪᱮᱫ ᱪᱤᱛᱟᱹᱨ ᱟᱨᱦᱚᱸ ᱥᱟᱢᱟᱝ ᱨᱮ ᱦᱤᱡᱩᱜ ᱠᱟᱱᱟ ᱡᱮ ᱢᱤᱫᱴᱮᱱ ᱰᱟᱺᱜᱩᱣᱟᱹ ᱠᱩᱲᱤ ᱜᱤᱫᱟᱹᱨ ᱴᱷᱮᱱ ᱰᱟᱹᱱ ᱮ ᱪᱟᱯᱟᱲ ᱟᱠᱟᱱᱟ, ᱮᱱᱠᱷᱟᱱ ᱩᱱᱤ ᱚᱡᱷᱟ ᱪᱤᱠᱟᱹ ᱞᱮᱠᱟᱛᱮ ᱩᱱᱤ ᱰᱟᱹᱱ ᱚᱰᱚᱝ ᱮ ᱠᱟᱱᱟᱭ ᱩᱱᱤ ᱰᱟᱺᱜᱩᱣᱟᱹ ᱠᱩᱲᱤ ᱜᱤᱫᱟᱹᱨ ᱴᱷᱮᱱ ᱠᱷᱚᱱᱟᱜ᱾ ᱚᱱᱟ ᱪᱤᱛᱟᱹᱨ ᱜᱮ ᱥᱟᱵ ᱨᱟᱠᱟᱵ ᱟᱠᱟᱱᱟ ᱢᱤᱫ ᱵᱷᱤᱰᱤᱭᱳ ᱨᱮ᱾ ᱵᱟᱨᱮ ᱵᱟᱨ ᱱᱚᱝᱠᱟᱱ ᱵᱷᱤᱰᱤᱭᱳ ᱠᱚ ᱯᱳᱥᱴ ᱮᱫᱟ, ᱵᱟᱨᱮ ᱵᱟᱨ ᱱᱚᱝᱠᱟᱱ ᱵᱷᱤᱰᱤᱭᱳ ᱥᱟᱢᱟᱝ ᱨᱮ ᱦᱤᱡᱩᱜ ᱠᱟᱱᱟ ᱩᱱᱤ ᱢᱤᱫᱴᱟᱝ ᱚᱡᱷᱟ ᱵᱟᱵᱟ ᱦᱟᱜ ᱜᱮ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱜᱤᱧ ᱫᱮᱠᱷᱟᱣ ᱟᱵᱚᱱ ᱠᱟᱱᱟ᱾ মা মনসা মহান শক্তি দান করো তোমাদের ভূপি ডান ডাকিন নজর কাটে দোষ কাটে ঘাটি রোগ বিষ ডাকিনি গুণ মন্ত্র লাগলো কে কাটে গুণ শিব হবাই বাতা ডান ডাকিন মনসা মহান শক্তি দান করো। ᱡᱟᱦᱟᱸᱭ ᱜᱮ ᱞᱟᱜᱟᱣ ᱠᱟᱱ ᱫᱮᱠᱷᱚ ᱱᱩᱭᱟᱜ ᱥᱚᱨᱤᱨ ᱨᱮ, ᱫᱮᱠᱷᱚ ᱟᱹᱜᱩᱭᱮᱢ, ᱦᱮ ᱫᱮᱵᱤ, ᱦᱮ ᱠᱚᱢᱚᱞᱟ, ᱦᱮ ᱢᱟ ᱢᱚᱱᱥᱟ 33 ᱠᱳᱴᱤ ᱫᱮᱵᱚᱛᱟᱭ ᱠᱚᱱᱴᱷᱚ ᱢᱚᱦᱟᱱ ᱥᱚᱠᱛᱤ ᱫᱟᱱ ᱠᱚᱨᱚ, ᱱᱩᱭᱟᱜ ᱦᱚᱲᱢᱚ ᱨᱮ ᱡᱟᱦᱟᱸᱭ ᱦᱮᱱᱟᱭᱟ ᱟᱹᱜᱩᱭᱮᱢ, ᱦᱮ ᱫᱮᱵᱤ ᱢᱟ ᱠᱚᱢᱚᱞᱟ ᱢᱚᱱᱥᱟ ᱠᱚᱱᱴᱷᱚ ᱢᱚᱦᱟᱱ ᱥᱚᱠᱛᱤ ᱫᱟᱱ ᱠᱚᱨᱚ, ᱦᱚᱭ ᱠᱟᱱ ᱵᱟᱛᱟᱥ ᱠᱟᱱ ᱦᱤᱝᱥᱟᱹ ᱵᱟᱹᱫᱤ ᱨᱳᱜᱽ ᱵᱤᱥ ᱡᱟᱦᱟᱸᱭ ᱜᱮ ᱱᱩᱭᱟᱜ ᱥᱚᱨᱤᱨ ᱨᱮ ᱞᱟᱜᱟᱣ ᱠᱟᱱ ᱫᱮᱠᱷᱚ ᱟᱹᱜᱩᱭᱮᱢ, ᱦᱮ ᱢᱚᱱᱥᱟ ᱠᱚᱢᱚᱞᱟ ᱥᱚᱨᱤᱨ ᱨᱮ ᱫᱮᱠᱷᱚ ᱡᱟᱦᱟᱸᱭ ᱜᱮ ᱦᱮᱱᱟᱢ ᱩᱱᱤᱭᱟᱜ ᱦᱚᱲᱢᱚ ᱨᱮ, ᱡᱟᱦᱟᱸᱭ ᱡᱮ ᱯᱮᱲᱟ ᱦᱚᱲᱮᱢ ᱞᱟᱜᱟᱣ ᱠᱟᱱ ᱫᱮᱠᱷᱚ ᱤᱧ ᱦᱚᱦᱚ ᱟᱠᱟᱫ ᱢᱮᱭᱟ ᱫᱚᱦᱚᱞ ᱴᱤᱠᱩᱨ ᱢᱟ ᱢᱚᱱᱥᱟ ᱱᱚᱣᱟ ᱟᱥᱚᱱ ᱨᱮᱧ ᱦᱚᱦᱚ ᱟᱠᱟᱫ ᱯᱮᱭᱟ᱾ ᱫᱮᱠᱷᱚ ᱱᱩᱭ ᱥᱚᱨᱤᱨ ᱨᱮ ᱡᱟᱦᱟᱸᱭ ᱠᱟᱱ ᱱᱚᱣᱟ ᱵᱤᱥᱥᱚ ᱨᱮ ᱢᱚᱦᱟᱱ ᱥᱚᱠᱛᱤ ᱫᱟᱱ ᱠᱚ, ᱦᱚᱭ ᱠᱟᱱ ᱵᱟᱛᱟᱥ ᱠᱟᱱ ᱦᱤᱝᱥᱟᱹ ᱵᱟᱹᱫᱤ ᱨᱳᱜᱽ ᱵᱤᱦᱤᱱ ᱡᱟᱦᱟᱱᱟᱜ ᱜᱮ ᱞᱟᱜᱟᱣ ᱠᱟᱱ ᱫᱮᱠᱷᱚ ᱢᱮ, ᱤᱧ ᱦᱚᱦᱚᱣᱟᱢ ᱠᱟᱱᱟ, ᱫᱮᱠᱷᱚ ᱟᱢ ᱚᱠᱚᱭ ᱠᱟᱱᱟᱢ, ᱦᱤᱡᱩᱜ ᱢᱮ, ᱥᱚᱫᱚᱨᱚᱜ ᱢᱮ, ᱵᱟᱹᱧ ᱪᱤᱠᱟ ᱢᱮᱭᱟ, ᱟᱢ ᱤᱧ ᱥᱩᱫᱷᱩᱧ ᱟᱸᱡᱚᱢᱟᱢ, ᱚᱠᱚᱭ ᱠᱟᱱᱟᱢ ᱟᱢ ᱫᱚ? ᱱᱩᱭ ᱜᱤᱫᱽᱨᱟᱹᱢ ᱡᱮᱢ ᱱᱚᱝᱠᱟᱢ ᱱᱩᱭᱟᱜ ᱥᱚᱨᱤᱨ ᱨᱮ ᱡᱮᱢ ᱩᱱᱟᱹᱜ ᱫᱤᱱ ᱠᱷᱚᱱ ᱦᱮᱱᱟᱢᱟ, ᱚᱠᱚᱭ ᱠᱟᱱᱟᱢ? ᱚᱠᱟᱨᱮᱢ ᱥᱟᱵ ᱞᱮᱫᱮᱭᱟ? ᱦᱮ ᱥᱤᱵ ᱫᱩᱨᱜᱟ, ᱦᱮ ᱠᱟᱞᱤ, ᱦᱮ ᱢᱟ ᱢᱚᱱᱥᱟ, ᱦᱮ ᱨᱟᱫᱷᱟ ᱠᱨᱤᱥᱱᱚ, ᱞᱚᱠᱠᱷᱤ ᱱᱟᱨᱟᱭᱚᱱ, 33 ᱠᱳᱴᱤ ᱫᱮᱵᱚᱛᱟ, ᱠᱚᱱᱴᱷᱚ ᱥᱮ ᱢᱚᱦᱟᱱ ᱥᱚᱠᱛᱤ ᱫᱟᱱ ᱠᱚᱨᱚ᱾ ᱫᱮᱠᱷᱚ, ᱦᱤᱡᱩᱜ ᱢᱮ, ᱱᱩᱭᱟᱜ ᱥᱚᱨᱤᱨ ᱨᱮ ᱦᱤᱡᱩᱜ ᱢᱮ, ᱮᱠᱫᱚᱢ ᱯᱩᱨᱟᱹᱯᱩᱨᱤ ᱦᱤᱡᱩᱜ ᱢᱮ, ᱯᱩᱨᱟᱹᱯᱩᱨᱤ ᱦᱤᱡᱩᱜ ᱢᱮ᱾ ᱚᱠᱚᱭ ᱠᱟᱱᱟᱢ? ᱵᱟᱹᱧ ᱪᱮᱠᱟ ᱢᱮᱭᱟ, ᱟᱢ ᱦᱤᱡᱩᱜ ᱢᱮ, ᱤᱧ ᱰᱟᱠ᱾ ᱞᱟᱹᱭ ᱢᱮ, ᱞᱟᱹᱭ ᱢᱮ, ᱚᱠᱚᱭ ᱠᱟᱱᱟ? ᱚᱠᱚᱭ ᱠᱟᱱᱟᱢ ᱞᱟᱹᱭ ᱢᱮ᱾ ᱫᱮᱡᱚᱜ ᱢᱮ, ᱱᱩᱭᱟᱜ ᱥᱚᱨᱤᱨ ᱨᱮ ᱯᱩᱨᱟᱹᱯᱩᱨᱤ ᱫᱮᱡ ᱨᱮᱭᱟᱜ ᱦᱚᱨᱤᱧ ᱮᱢ ᱠᱟᱜ ᱢᱮᱭᱟ᱾ ᱫᱮᱠᱷᱚ, ᱤᱧ ᱦᱚᱦᱚ ᱠᱟᱜ ᱢᱮ, ᱫᱮᱠᱷᱚ, ᱱᱩᱭᱟᱜ ᱥᱚᱨᱤᱨ ᱨᱮ, ᱫᱮᱠᱷᱚ, ᱱᱩᱭᱟᱜ ᱥᱚᱨᱤᱨ ᱨᱮ, ᱱᱩᱭᱟᱜ ᱥᱚᱨᱤᱨ ᱨᱮ ᱡᱟᱦᱟᱸᱭ ᱜᱮ ᱦᱮᱱᱟᱢᱟ, ᱯᱩᱨᱟᱹᱯᱩᱨᱤ ᱦᱤᱡᱩᱜ ᱢᱮ, ᱯᱩᱨᱟᱹᱯᱩᱨᱤ ᱫᱮᱡᱚᱜ ᱢᱮ᱾ ᱟᱞᱚᱢ ᱛᱤᱸᱜᱩ ᱵᱮᱲᱟ, ᱯᱩᱨᱟᱹᱯᱩᱨᱤ ᱫᱮᱡᱚᱜ ᱢᱮ, ᱮᱠᱫᱚᱢ ᱥᱯᱚᱥᱴᱚ ᱵᱷᱟᱵᱮ ᱦᱤᱡᱩᱜ ᱢᱮ᱾ ᱚᱠᱚᱭ ᱠᱟᱱᱟᱢ? ᱪᱟᱯᱟᱜ ᱢᱮ, ᱯᱩᱨᱟᱹᱯᱩᱨᱤ ᱪᱟᱯᱟᱜ ᱢᱮ, ᱪᱟᱯᱟᱜ ᱢᱮ, ᱚᱠᱚᱭ ᱠᱟᱱᱟᱢ? ᱯᱩᱨᱟᱹᱯᱩᱨᱤ ᱪᱟᱯᱟᱜ ᱢᱮ, ᱪᱟᱯᱟᱜ ᱢᱮ᱾ ᱩᱱᱤᱭᱟᱜ ᱫᱮᱦᱚ ᱨᱮ ᱞᱟᱹᱭ ᱢᱮ, ᱚᱠᱚᱭ ᱠᱟᱱᱟᱢ? ᱨᱚᱲ ᱢᱮ, ᱨᱚᱲ ᱢᱮ᱾ ᱚᱠᱚᱭ ᱠᱟᱱᱟᱢ? ᱚᱠᱚᱭ ᱠᱟᱱᱟᱢ? ᱚᱠᱚᱭ ᱠᱟᱱᱟᱢ? ᱦᱤᱡᱩᱜ ᱢᱮ, ᱦᱤᱡᱩᱜ ᱢᱮ, ᱦᱤᱡᱩᱜ ᱢᱮ, ᱫᱮᱡᱚᱜ ᱢᱮ, ᱫᱮᱡᱚᱜ ᱢᱮ, ᱫᱮᱡᱚᱜ ᱢᱮ᱾ ᱯᱩᱨᱟᱹᱯᱩᱨᱤ ᱫᱮᱡᱚᱜ ᱢᱮ᱾ ᱥᱚᱢᱯᱩᱨᱱᱚ ᱵᱟᱢ ᱫᱮᱡᱚᱜ ᱠᱟᱱᱟ, ᱠᱤᱱᱛᱩ ᱯᱩᱨᱟᱹᱯᱩᱨᱤ ᱫᱮᱡᱚᱜ ᱢᱮ, ᱯᱩᱨᱟᱹᱯᱩᱨᱤ ᱫᱮᱡᱚᱜ ᱢᱮ᱾ ᱚᱠᱚᱭ ᱠᱟᱱᱟᱢ? ᱯᱩᱨᱟᱹᱯᱩᱨᱤ ᱫᱮᱡᱚᱜ ᱢᱮ, ᱯᱩᱨᱟᱹᱯᱩᱨᱤ ᱫᱮᱡᱚᱜ ᱢᱮ᱾ ᱚᱠᱚᱭ ᱠᱟᱱᱟᱢ? ᱜᱩᱨᱩᱭ ᱠᱟᱴᱟ ᱜᱩᱨᱩ, ᱦᱮ ᱫᱮᱵᱤ ᱢᱚᱱᱥᱟ ᱰᱟᱱᱰᱟ ᱠᱤᱱ ᱱᱚᱡᱚᱨ ᱠᱮ, ᱜᱩᱨᱩᱭ ᱠᱟᱴᱟ ᱜᱩᱨᱩ, ᱦᱮ ᱢᱚᱱᱥᱟ ᱟᱭᱢᱟ ᱠᱚᱱᱴᱚ ᱢᱟᱦᱟᱱ ᱥᱚᱠᱛᱤ ᱫᱟᱱ ᱠᱚ ᱰᱟᱱ ᱰᱟᱠᱤᱱ ᱱᱚᱡᱚᱨ ᱠᱮ ᱠᱟᱴᱟ ᱦᱚᱭ ᱵᱟᱛᱟᱥ ᱰᱟᱱᱰᱟ ᱠᱤᱱ ᱱᱚᱡᱚᱨ ᱠᱟᱢ ᱥᱚᱨᱚᱱ ᱜᱩᱨᱩᱭ ᱠᱟᱴᱟ ᱜᱩᱨᱩ ᱜᱟᱱᱛᱤᱧ ᱠᱟᱱᱟ, ᱦᱮ ᱫᱮᱵᱤ ᱢᱟ ᱢᱚᱱᱥᱟ ᱢᱚᱦᱟᱱ ᱥᱚᱠᱛᱤ ᱫᱟᱱ ᱠᱚ ᱵᱷᱩᱛ ᱯᱤ ᱰᱟᱱᱰᱟ ᱠᱤᱱ ᱱᱚᱡᱚᱨ ᱠᱮ ᱠᱟᱴᱮ ᱜᱩᱨᱩ ᱠᱟᱴᱟ ᱜᱩᱨᱩ ᱥᱤᱢ ᱦᱚᱭ ᱵᱟᱛᱟᱥ ᱰᱟᱱᱰᱟ ᱠᱤᱱ ᱱᱚᱡᱚᱨ ᱠᱟᱢ ᱥᱚᱨᱚᱱ ᱜᱩᱨᱩᱭ ᱠᱟᱴᱟ ᱜᱩᱨᱩ ᱥᱟᱨ ᱪᱟᱨ ᱵᱟᱵᱤᱱ ᱦᱚᱭ ᱵᱟᱛᱟᱥ ᱰᱟᱱᱰᱟ ᱠᱤᱱ ᱱᱚᱡᱚᱨ ᱠᱟᱢ ᱥᱚᱨᱚᱱ ᱤᱥᱚᱨ ᱢᱚᱦᱟᱫᱮᱵ ᱜᱩᱨᱩᱭ ᱠᱟᱴᱟ ᱜᱩᱨᱩ ᱜᱟᱱᱛᱤᱧ ᱢᱟ ᱠᱚᱢᱞᱟ ᱢᱚᱱᱥᱟ ᱢᱚᱦᱟᱱ ᱥᱚᱠᱛᱤ ᱫᱟᱱ ᱠᱚ ᱰᱟᱱᱰᱟ ᱠᱤᱱ ᱱᱚᱡᱚᱨ ᱠᱮ ᱠᱟᱴᱮ ᱥᱤᱵ ᱦᱚᱭ ᱠᱟᱱ ᱵᱟᱛᱟᱥ ᱠᱟᱱ ᱰᱟᱹᱱ ᱠᱟᱱ ᱰᱟᱹᱠᱤᱱ ᱵᱷᱩᱛ ᱠᱟᱱ ᱯᱤ ᱠᱟᱱ ᱱᱚᱡᱚᱨ ᱠᱟᱢ ᱥᱚᱨᱚᱱ ᱜᱩᱨᱩᱭ ᱠᱟᱴᱟ ᱜᱩᱨᱩ ᱜᱟᱱᱛᱤᱧ᱾ ᱫᱮᱠᱷᱚ ᱢᱮᱱᱠᱷᱟᱱ ᱱᱩᱭᱟᱜ ᱦᱚᱲᱢᱚ ᱨᱮ ᱡᱟᱦᱟᱸᱭ ᱦᱮᱱᱟᱢᱟ, ᱫᱮᱠᱷᱚ ᱦᱤᱡᱩᱜ ᱢᱮ, ᱛᱩᱨᱟᱹᱛ ᱦᱤᱡᱩᱜ ᱢᱮ, ᱵᱟᱠᱷᱟᱡ ᱚᱜᱽᱱᱤ ᱵᱟᱱᱤᱧ ᱮᱢᱟᱢᱟ, ᱛᱚᱠᱷᱚᱱ ᱠᱤᱱᱛᱩ ᱟᱹᱰᱤ ᱠᱚᱥᱴᱚᱢ ᱟᱹᱭᱠᱟᱹᱣᱟ᱾ ᱦᱮᱸ, ᱥᱮᱸᱜᱮᱞ᱾ ᱢᱟ ᱢᱚᱱᱥᱟ ᱢᱚᱦᱟᱱ ᱥᱚᱠᱛᱤ ᱫᱟᱱ ᱠᱚᱨᱚ ᱛᱚᱢᱟᱱ ᱵᱷᱩᱛ ᱯᱤ ᱰᱟᱱᱰᱟ ᱠᱤᱱ ᱱᱚᱡᱚᱨ ᱠᱟᱴᱮ ᱠᱚ ᱫᱳᱥ ᱠᱟᱨᱮ ᱜᱷᱟᱴᱤ ᱨᱳᱜᱽ ᱵᱮᱥ ᱰᱟᱠᱤᱱᱤ ᱜᱩᱱ ᱢᱚᱱᱛᱚ ᱞᱟᱜᱽ ᱞᱚᱝ ᱠᱮ ᱠᱟᱴᱮ ᱜᱩᱱ ᱥᱤᱵᱟ ᱦᱚᱭ ᱵᱟᱛᱟᱥ ᱰᱟᱹᱱ ᱰᱟᱹᱠᱤᱱ ᱢᱚᱱᱥᱟ ᱢᱚᱦᱟᱱ ᱥᱚᱠᱛᱤ ᱫᱟᱱ ᱠᱚᱨᱚ᱾ ᱡᱟᱦᱟᱸᱭ ᱜᱮ ᱞᱟᱜᱟᱣ ᱠᱟᱱ ᱫᱮᱠᱷᱚ ᱱᱩᱭᱟᱜ ᱥᱚᱨᱤᱨ ᱨᱮ, ᱫᱮᱠᱷᱚ ᱟᱹᱜᱩᱭᱮᱢ, ᱦᱮ ᱫᱮᱵᱤ, ᱦᱮ ᱠᱚᱢᱚᱞᱟ, ᱦᱮ ᱢᱟ ᱢᱚᱱᱥᱟ 33 ᱠᱳᱴᱤ ᱫᱮᱵᱚᱛᱟᱭ ᱠᱚᱱᱴᱷᱚ ᱥᱮ ᱢᱚᱦᱟᱱ ᱥᱚᱠᱛᱤ ᱫᱟᱱ ᱠᱚᱨᱚ᱾ ᱱᱩᱭᱟᱜ ᱦᱚᱲᱢᱚ ᱨᱮ ᱡᱟᱦᱟᱸᱭ ᱦᱮᱱᱟᱭᱟ ᱟᱹᱜᱩᱭᱮᱢ, ᱦᱮ ᱫᱮᱵᱤ ᱢᱟ ᱠᱚᱢᱚᱞᱟ ᱢᱚᱱᱥᱟ ᱠᱚᱱᱴᱷᱚ ᱥᱮ ᱢᱚᱦᱟᱱ ᱥᱚᱠᱛᱤ ᱫᱟᱱ ᱠᱚᱨᱚ᱾ ᱦᱚᱭ ᱠᱟᱱ ᱵᱟᱛᱟᱥ ᱠᱟᱱ ᱦᱤᱝᱥᱟᱹ ᱵᱟᱹᱫᱤ ᱨᱳᱜᱽ ᱵᱮᱥ ᱡᱟᱦᱟᱸᱭ ᱜᱮ ᱱᱩᱭᱟᱜ ᱥᱚᱨᱤᱨ ᱨᱮ ᱞᱟᱜᱟᱣ ᱠᱟᱱ ᱫᱮᱠᱷᱚ ᱟᱹᱜᱩᱭᱮᱢ, ᱦᱮ ᱢᱚᱱᱥᱟ ᱠᱚᱢᱚᱞᱟ ᱥᱚᱨᱤᱨ ᱨᱮ᱾ ᱫᱮᱠᱷᱚ ᱡᱟᱦᱟᱸᱭ ᱜᱮ ᱦᱮᱱᱟᱢ ᱩᱱᱤᱭᱟᱜ ᱦᱚᱲᱢᱚ ᱨᱮ, ᱡᱟᱦᱟᱸᱭ ᱡᱮ ᱯᱮᱲᱟ ᱦᱚᱲᱮᱢ ᱞᱟᱜᱟᱣ ᱠᱟᱱ ᱫᱮᱠᱷᱚ ᱤᱧ ᱦᱚᱦᱚ ᱟᱠᱟᱫ ᱢᱮᱭᱟ ᱫᱚᱦᱚᱞ ᱴᱤᱠᱩᱨ ᱢᱟ ᱢᱚᱱᱥᱟ ᱱᱚᱣᱟ ᱟᱥᱚᱱ ᱨᱮᱧ ᱦᱚᱦᱚ ᱟᱠᱟᱫ ᱯᱮᱭᱟ᱾ ᱫᱮᱠᱷᱚ ᱱᱩᱭ ᱥᱚᱨᱤᱨ ᱨᱮ ᱡᱟᱦᱟᱸᱭ ᱠᱟᱱ ᱜᱮ ᱟᱹᱜᱩᱭ ᱯᱮ᱾ ᱫᱮᱠᱷᱚ ᱦᱮ ᱫᱮᱵᱤ ᱢᱟ ᱠᱚᱢᱚᱞᱟ ᱢᱚᱦᱟᱱ ᱥᱚᱠᱛᱤ ᱫᱟᱱ ᱠᱚᱨᱚ ᱛᱚᱢᱟ ᱰᱟᱱᱰᱟ ᱠᱤᱱ ᱠᱮ ᱠᱟᱴᱮ᱾ ᱫᱮᱠᱷᱚ ᱱᱩᱭᱟᱜ ᱦᱚᱲᱢᱚ ᱨᱮ ᱟᱹᱜᱩᱭ ᱯᱮ᱾ ᱦᱮ ᱥᱤᱵ ᱫᱩᱨᱜᱟ ᱢᱩᱠ ᱵᱚᱱᱫᱚᱱ ᱠᱮ ᱠᱟᱴᱮ ᱜᱩᱨᱩ ᱠᱟᱨᱚᱱ ᱥᱤᱝ ᱱᱚᱡᱚᱨ ᱠᱚᱢ ᱥᱩᱨ ᱜᱩᱨᱩᱭ ᱠᱟᱴᱮ᱾ ᱦᱮ ᱫᱮᱵᱤ ᱢᱟ ᱢᱚᱱᱥᱟ ᱢᱚᱦᱟᱱ ᱥᱚᱠᱛᱤ ᱫᱟᱱ ᱠᱚᱨᱚ ᱠᱮ ᱠᱟᱴᱮ ᱜᱩᱨᱩ ᱥᱤᱵ ᱯᱟᱨᱵᱚᱛᱤ ᱫᱚᱦᱚᱭ᱾ ᱱᱩᱭᱟᱜ ᱦᱚᱲᱢᱚ ᱨᱮ ᱡᱟᱦᱟᱸᱭ ᱦᱮᱱᱟᱭ ᱩᱱᱤ ᱟᱹᱜᱩᱭᱮᱢ᱾ ᱦᱮ ᱠᱚᱢᱚᱞᱟ, ᱦᱮ ᱢᱚᱱᱥᱟ ᱫᱮᱵᱤ ᱟᱹᱜᱩᱭᱮᱢ᱾ ᱦᱮ ᱫᱮᱵᱟᱫᱤ ᱫᱮᱵ ᱢᱚᱦᱟᱫᱮᱵ, ᱦᱮ ᱯᱨᱚᱵᱷᱩ ᱱᱚᱣᱟ ᱵᱤᱥᱥᱚ ᱨᱮ ᱢᱚᱦᱟᱱ ᱥᱚᱠᱛᱤ ᱫᱟᱱ ᱠᱚᱨᱚ᱾ ᱦᱚᱭ ᱠᱟᱱ ᱵᱟᱛᱟᱥ ᱠᱟᱱ ᱦᱤᱝᱥᱟᱹ ᱵᱟᱹᱫᱤ ᱨᱳᱜᱽ ᱵᱤᱦᱤᱱ ᱡᱟᱦᱟᱱᱟᱜ ᱜᱮ ᱞᱟᱜᱟᱣ ᱠᱟᱱ ᱫᱮᱠᱷᱚ ᱢᱮ, ᱤᱧ ᱦᱚᱦᱚ ᱟᱢ ᱠᱟᱱᱟ, ᱫᱮᱠᱷᱚ ᱟᱢ ᱚᱠᱚᱭ ᱠᱟᱱᱟᱢ, ᱦᱤᱡᱩᱜ ᱢᱮ, ᱥᱚᱫᱚᱨᱚᱜ ᱢᱮ᱾ ᱵᱟᱹᱧ ᱪᱤᱠᱟ ᱢᱮᱭᱟ, ᱟᱢ ᱤᱧ ᱥᱩᱫᱷᱩᱧ ᱟᱸᱡᱚᱢᱟᱢ, ᱚᱠᱚᱭ ᱠᱟᱱᱟᱢ ᱟᱢ ᱫᱚ? ᱱᱩᱭ ᱜᱤᱫᱽᱨᱟᱹᱢ ᱡᱮᱢ ᱱᱚᱝᱠᱟᱢ ᱱᱩᱭᱟᱜ ᱥᱚᱨᱤᱨ ᱨᱮ ᱡᱮᱢ ᱩᱱᱟᱹᱜ ᱫᱤᱱ ᱠᱷᱚᱱ ᱦᱮᱱᱟᱢᱟ, ᱚᱠᱚᱭ ᱠᱟᱱᱟᱢ? ᱚᱠᱟᱨᱮᱢ ᱥᱟᱵ ᱞᱮᱫᱮᱭᱟ? ᱦᱮ ᱥᱤᱵ ᱫᱩᱨᱜᱟ, ᱦᱮ ᱠᱟᱞᱤ, ᱦᱮ ᱢᱟ ᱢᱚᱱᱥᱟ, ᱦᱮ ᱨᱟᱫᱷᱟ ᱠᱨᱤᱥᱱᱚ, ᱞᱚᱠᱠᱷᱤ ᱱᱟᱨᱟᱭᱚᱱ ᱥᱟᱶᱛᱮ 33 ᱠᱳᱴᱤ ᱫᱮᱵᱚᱛᱟ, ᱠᱚᱱᱴᱷᱚ ᱢᱚᱦᱟᱱ ᱥᱚᱠᱛᱤ ᱫᱟᱱ ᱠᱚᱨᱮ᱾ ᱫᱮᱠᱷᱚ, ᱦᱤᱡᱩᱜ ᱢᱮ, ᱱᱩᱭ ᱥᱚᱨᱤᱨ ᱨᱮ ᱦᱤᱡᱩᱜ ᱢᱮ, ᱮᱠᱫᱚᱢ ᱯᱩᱨᱟᱹᱯᱩᱨᱤ ᱦᱤᱡᱩᱜ ᱢᱮ, ᱯᱩᱨᱟᱹᱯᱩᱨᱤ ᱦᱤᱡᱩᱜ ᱢᱮ᱾ ᱚᱠᱚᱭ ᱠᱟᱱᱟᱢ? ᱵᱟᱹᱧ ᱪᱮᱠᱟ ᱢᱮᱭᱟ, ᱟᱢ ᱦᱤᱡᱩᱜ ᱢᱮ, ᱤᱧ ᱰᱟᱠ᱾ ᱞᱟᱹᱭ ᱢᱮ, ᱞᱟᱹᱭ ᱢᱮ, ᱚᱠᱚᱭ ᱠᱟᱱᱟ? ᱚᱠᱚᱭ ᱠᱟᱱᱟᱢ ᱞᱟᱹᱭ ᱢᱮ᱾ ᱫᱮᱡᱚᱜ ᱢᱮ, ᱩᱱᱤᱭᱟᱜ ᱥᱚᱨᱤᱨ ᱨᱮ ᱯᱩᱨᱟᱹᱯᱩᱨᱤ ᱫᱮᱡ ᱨᱮᱭᱟᱜ ᱦᱚᱨᱤᱧ ᱮᱢ ᱠᱟᱜ ᱢᱮᱭᱟ᱾ ᱫᱮᱠᱷᱚ, ᱞᱟᱹᱭ ᱢᱮ, ᱞᱟᱹᱭ ᱢᱮ, ᱚᱠᱚᱭ ᱠᱟᱱᱟᱢ? ᱚᱠᱚᱭ ᱠᱟᱱᱟᱢ? ᱱᱩᱭᱟᱜ ᱦᱚᱲᱢᱚ ᱨᱮ ᱚᱠᱚᱭ ᱠᱟᱱᱟᱢ? ᱚᱠᱚᱭ ᱠᱟᱱᱟᱢ? ᱞᱟᱹᱭ ᱢᱮ, ᱞᱟᱹᱭ ᱢᱮ, ᱱᱩᱭᱟᱜ ᱦᱚᱲᱢᱚ ᱨᱮᱢ ᱚᱠᱚᱭ ᱠᱟᱱᱟ? ᱚᱠᱚᱭᱮᱢ ᱦᱮᱡ ᱠᱟᱱᱟ? ᱚᱠᱚᱭ ᱠᱟᱱᱟᱢ? ᱱᱩᱭᱟᱜ ᱦᱚᱲᱢᱚ ᱥᱟᱵ ᱠᱟᱫᱮ ᱡᱮᱢ ᱚᱠᱚᱭ ᱠᱟᱱᱟ? ᱚᱠᱚᱭ ᱯᱮᱲᱟ ᱦᱚᱲ ᱠᱟᱱᱟᱢ ᱟᱢ ᱫᱚ? ᱫᱮᱠᱷᱚ, ᱵᱷᱟᱜᱮ ᱢᱚᱱᱫᱚ ᱵᱟᱹᱲᱤᱡ ᱛᱚ ᱦᱮᱱᱟᱜ ᱜᱮᱭᱟ, ᱡᱟᱦᱟᱸᱭ ᱠᱟᱱ ᱜᱮᱭᱟᱢ ᱦᱤᱡᱩᱜ ᱢᱮ, ᱵᱟᱹᱧ ᱪᱤᱠᱟ ᱢᱮᱭᱟ, ᱤᱧ ᱫᱚᱧ ᱦᱚᱦᱚ ᱟᱠᱟᱫ ᱢᱮᱭᱟ᱾ ᱚᱠᱚᱭ ᱠᱟᱱᱟᱢ? ᱱᱩᱭ ᱜᱤᱫᱽᱨᱟᱹ ᱵᱟᱭ ᱥᱩᱠᱩᱜ ᱠᱟᱱᱟ, ᱚᱱᱟ ᱞᱟᱹᱜᱤᱫ ᱛᱮ ᱱᱩᱭᱟᱜ ᱥᱚᱨᱤᱨ ᱨᱮ ᱚᱠᱚᱭᱮᱢ ᱦᱮᱡ ᱠᱟᱱᱟ? ᱫᱮᱠᱷᱚ, ᱞᱟᱹᱭ ᱢᱮ, ᱞᱟᱹᱭ ᱢᱮ, ᱵᱟᱹᱧ ᱪᱤᱠᱟ ᱢᱮᱭᱟ᱾ ᱤᱧ ᱛᱚ ᱵᱟᱹᱧ ᱪᱤᱠᱟ ᱢᱮᱭᱟ, ᱤᱧ ᱛᱚ ᱱᱚᱰᱮ ᱟᱢ ᱠᱩᱞᱤ ᱞᱟᱹᱜᱤᱫ ᱤᱧ ᱦᱮᱡ ᱠᱟᱱᱟ ᱡᱮ ᱚᱠᱚᱭ ᱠᱟᱱᱟᱢ? ᱚᱠᱚᱭ ᱠᱟᱱᱟᱢ? ᱚᱠᱚᱭ ᱠᱟᱱᱟᱢ? ᱞᱟᱹᱭ ᱜᱚᱞᱚᱜ ᱢᱮ, ᱞᱟᱹᱭ ᱜᱚᱞᱚᱜ ᱢᱮ᱾ ᱢᱩᱠ ᱵᱚᱱᱫᱷᱚᱱ ᱠᱮ ᱠᱟᱴᱮ ᱜᱩᱨᱩ ᱠᱟᱴᱮ ᱜᱩᱨᱩ ᱜᱮ ᱢᱟ ᱠᱟᱱᱟ ᱥᱤ ᱯᱟᱨ, ᱢᱩᱠ ᱵᱚᱱᱫᱷᱚᱱ ᱠᱮ ᱠᱟᱴᱮ ᱜᱩᱨᱩ ᱠᱟᱴᱮ ᱜᱩᱨᱩ ᱜᱮ ᱢᱟᱥᱮ, ᱢᱩᱠ ᱵᱚᱱᱫᱷᱚᱱ ᱠᱮ ᱠᱟᱴᱮ ᱜᱩᱨᱩ ᱠᱟᱴᱮ ᱥᱤ ᱯᱟᱨᱵᱚᱛᱤ ᱫᱚᱦᱟᱭ᱾ ᱫᱮᱠᱷᱚ, ᱢᱮᱱᱠᱷᱟᱱ ᱦᱚᱲᱢᱚᱧ ᱞᱟᱲᱟ ᱠᱟᱛᱟ ᱠᱟᱱᱟ᱾ ᱦᱮ ᱫᱮᱵᱤ ᱢᱟ ᱢᱚᱱᱥᱟ ᱢᱚᱦᱟᱱ ᱥᱚᱠᱛᱤ ᱫᱟᱱ ᱠᱚᱨᱚ᱾ ᱫᱮᱠᱷᱚ, ᱯᱩᱨᱟᱹᱯᱩᱨᱤ ᱵᱤᱨᱟᱡᱚᱜ ᱢᱮ, ᱡᱟᱦᱟᱸᱭ ᱠᱟᱱ ᱜᱮᱭᱟᱢ᱾ ᱫᱮᱠᱷᱚ, ᱦᱮ ᱥᱤᱵ ᱫᱩᱨᱜᱟ ᱠᱟᱞᱤ ᱢᱟ ᱢᱚᱱᱥᱟ ᱨᱟᱫᱷᱟ ᱠᱨᱤᱥᱱᱚ ᱞᱚᱠᱠᱷᱤ ᱱᱟᱨᱟᱭᱚᱱ 33 ᱠᱳᱴᱤ ᱫᱮᱵᱚᱛᱟ ᱠᱚᱱᱴᱷᱚ ᱢᱚᱦᱟᱱ ᱥᱚᱠᱛᱤ ᱫᱟᱱ ᱠᱚᱨᱚ᱾ ᱦᱮ ᱵᱨᱚᱦᱢᱟ, ᱦᱮ ᱵᱤᱥᱱᱩ ᱢᱚᱦᱮᱥᱣᱚᱨ, ᱮᱠ ᱤᱧ ᱦᱚᱦᱚ ᱠᱟᱜ ᱢᱮ᱾ ᱫᱮᱠᱷᱚ, ᱱᱩᱭᱟᱜ ᱥᱚᱨᱤᱨ ᱨᱮ, ᱫᱮᱠᱷᱚ, ᱱᱩᱭᱟᱜ ᱥᱚᱨᱤᱨ ᱨᱮ, ᱱᱩᱭᱟᱜ ᱥᱚᱨᱤᱨ ᱨᱮ ᱡᱟᱦᱟᱸᱭ ᱜᱮ ᱦᱮᱱᱟᱢᱟ, ᱯᱩᱨᱟᱹᱯᱩᱨᱤ ᱦᱤᱡᱩᱜ ᱢᱮ, ᱯᱩᱨᱟᱹᱯᱩᱨᱤ ᱫᱮᱡᱚᱜ ᱢᱮ᱾ ᱟᱞᱚᱢ ᱛᱤᱸᱜᱩ ᱵᱮᱲᱟ, ᱯᱩᱨᱟᱹᱯᱩᱨᱤ ᱫᱮᱡᱚᱜ ᱢᱮ, ᱮᱠᱫᱚᱢ ᱥᱯᱚᱥᱴᱚ ᱵᱷᱟᱵᱮ ᱦᱤᱡᱩᱜ ᱢᱮ᱾ ᱚᱠᱚᱭ ᱠᱟᱱᱟᱢ? ᱪᱟᱯᱟᱜ ᱢᱮ, ᱯᱩᱨᱟᱹᱯᱩᱨᱤ ᱪᱟᱯᱟᱜ ᱢᱮ, ᱪᱟᱯᱟᱜ ᱢᱮ, ᱚᱠᱚᱭ ᱠᱟᱱᱟᱢ? ᱯᱩᱨᱟᱹᱯᱩᱨᱤ ᱪᱟᱯᱟᱜ ᱢᱮ, ᱪᱟᱯᱟᱜ ᱢᱮ᱾ ᱩᱱᱤᱭᱟᱜ ᱫᱮᱦᱚ ᱨᱮ ᱞᱟᱹᱭ ᱢᱮ, ᱚᱠᱚᱭ ᱠᱟᱱᱟᱢ? ᱨᱚᱲ ᱢᱮ, ᱨᱚᱲ ᱢᱮ, ᱚᱠᱚᱭ ᱠᱟᱱᱟᱢ? ᱚᱠᱚᱭ ᱠᱟᱱᱟᱢ? ᱪᱮᱫᱟᱜ ᱮᱢ ᱨᱟᱜ ᱮᱫᱟ? ᱟᱢ ᱪᱮᱫᱟᱜ ᱮᱢ ᱨᱟᱜ ᱮᱫᱟ? ᱟᱞᱚᱢ ᱞᱮᱴ ᱞᱮᱭᱟ᱾ ᱦᱮᱸ, ᱟᱞᱚᱢ ᱨᱟᱜᱟ᱾ ᱤᱧ ᱛᱚ ᱵᱟᱹᱧ ᱪᱤᱠᱟᱹ ᱟᱠᱟᱫ ᱢᱮᱭᱟ᱾ ᱞᱟᱹᱭ ᱠᱩᱞᱤᱭᱮᱫ ᱢᱮᱭᱟᱹᱧ᱾ ᱠᱷᱟᱹᱞᱤᱧ ᱠᱩᱞᱤᱭᱮᱫ ᱢᱮᱭᱟ, ᱟᱢ ᱚᱠᱚᱭ ᱠᱟᱱᱟᱢ? ᱚᱠᱚᱭ ᱠᱟᱱᱟᱢ? ᱞᱟᱹᱭ ᱢᱮ, ᱞᱟᱹᱭ ᱢᱮ᱾ ᱟᱞᱚᱢ ᱨᱟᱜᱟ, ᱢᱟ᱾ ᱞᱟᱹᱭ ᱢᱮ, ᱞᱟᱹᱭ ᱢᱮ, ᱚᱠᱚᱭ ᱠᱟᱱᱟᱢ? ᱱᱩᱭᱟᱜ ᱦᱚᱲᱢᱚ ᱨᱮ ᱡᱮᱢ ᱦᱮᱡ ᱟᱠᱟᱱ, ᱚᱠᱚᱭ ᱠᱟᱱᱟᱢ? ᱚᱠᱚᱭ ᱠᱟᱱᱟᱢ? ᱟᱢ ᱛᱚᱢ ᱦᱮᱡ ᱠᱟᱱᱟ ᱢᱤᱫ ᱦᱚᱲ᱾ ᱚᱠᱚᱭ ᱠᱟᱱᱟᱢ? ᱞᱟᱹᱭ ᱢᱮ, ᱨᱚᱲ ᱢᱮ ᱤᱧ ᱥᱟᱶ, ᱚᱠᱚᱭ ᱠᱟᱱᱟᱢ? ᱵᱟᱹᱧ ᱪᱤᱠᱟᱹ ᱢᱮᱭᱟ, ᱚᱠᱚᱭ ᱠᱟᱱᱟᱢ? ᱟᱪᱪᱷᱟ, ᱱᱩᱭ ᱜᱤᱫᱽᱨᱟᱹᱢ ᱥᱟᱵ ᱠᱟᱫᱮᱭᱟ ᱟᱭᱢᱟ ᱫᱤᱱ ᱠᱷᱚᱡ? ᱥᱟᱵ ᱠᱟᱫᱮᱭᱟ? ᱟᱞᱚᱢ ᱨᱟᱜᱟ, ᱟᱞᱚᱢ ᱨᱟᱜᱟ᱾ ᱞᱟᱹᱭ ᱜᱚᱞ, ᱞᱟᱹᱭ ᱜᱚᱞ ᱢᱮ᱾ ᱞᱟᱹᱭ ᱜᱚᱞ ᱢᱮ᱾ ᱟᱨ ᱛᱤᱦᱤᱧ ᱠᱷᱚᱡ ᱟᱞᱚᱢ ᱥᱟᱵ ᱵᱟᱲᱟᱭᱮᱭᱟ᱾ ᱦᱮᱸ? ᱡᱟᱦᱟᱸᱭ ᱠᱟᱱ ᱜᱮᱭᱟᱢ ᱟᱞᱚᱢ ᱥᱟᱵ, ᱪᱮᱫ ᱮᱢ ᱢᱮᱱᱫᱟ? ᱟᱲᱟᱜ ᱜᱮᱭᱟᱢ, ᱟᱲᱟᱜ ᱜᱮᱭᱟᱢ ᱥᱮ ᱵᱟᱝ? ᱞᱟᱹᱭ ᱢᱮ᱾ ᱞᱟᱹᱭ ᱜᱚᱞ ᱢᱮ᱾ ᱞᱟᱹᱭ ᱜᱚᱞ ᱢᱮ, ᱱᱚᱝᱠᱟ ᱵᱟᱲᱟᱜ ᱠᱟᱱ ᱛᱮᱜᱮ, ᱦᱮᱸ? ᱞᱟᱹᱭ ᱜᱚᱞ ᱢᱮ᱾ ᱚᱱᱟᱜᱮ, ᱚᱱᱟᱜᱮ᱾ ᱞᱟᱹᱭ ᱜᱚᱞ ᱢᱮ᱾ ᱞᱟᱹᱭ ᱜᱚᱞ ᱢᱮ᱾ ᱞᱟᱹᱭ ᱜᱚᱞ ᱢᱮ᱾ ᱚᱠᱚᱭ ᱠᱟᱱᱟᱢ? ᱟᱢ ᱞᱟᱹᱭ ᱦᱚᱞ ᱢᱮ, ᱞᱟᱹᱭ ᱦᱚᱞ ᱢᱮ᱾ ᱵᱟᱠᱷᱟᱡ ᱤᱧ ᱱᱚᱣᱟ ᱫᱚ ᱜᱚᱱᱰᱤ ᱠᱷᱚᱡ ᱜᱮ ᱵᱟᱹᱧ ᱟᱲᱟᱜ ᱢᱮᱭᱟ᱾ ᱞᱟᱹᱭ ᱢᱮ᱾ ᱟᱢ ᱵᱷᱟᱜᱤ ᱥᱚᱢᱚᱭ ᱨᱮᱧ ᱟᱲᱟᱜ ᱠᱟᱢ ᱠᱷᱟᱡ ᱞᱟᱹᱭ ᱜᱚᱞ ᱢᱮ, ᱚᱠᱚᱭ ᱠᱟᱱᱟᱢ? ᱚᱠᱚᱭ ᱠᱟᱱᱟᱢ? ᱞᱟᱹᱭ ᱢᱮ᱾ ᱞᱟᱹᱭ ᱜᱚᱞ ᱢᱮ᱾ ᱞᱟᱹᱭ ᱜᱚᱞ ᱢᱮ, ᱵᱟᱠᱷᱟᱡ ᱤᱧ ᱢᱚᱱᱛᱨᱚ ᱟᱵᱟᱨᱤᱧ ᱯᱟᱴ ᱮᱫᱟ᱾ ᱢᱟ ᱢᱚᱱᱚᱥᱟ ᱢᱚᱦᱟᱱ ᱥᱚᱠᱛᱤ ᱰᱟᱹᱱ ᱰᱟᱹᱠᱤᱱᱤ ᱠᱮ ᱠᱟᱴᱮ ᱜᱩᱨᱩ ᱠᱟᱴᱮ ᱜᱩᱱ ᱥᱮ ᱦᱚᱭ ᱵᱟᱛᱟ ᱰᱟᱹᱱ ᱰᱟᱹᱠᱤᱱᱤ ᱱᱚᱡᱚᱨ ᱠᱟᱢ ᱥᱮ ᱨᱚᱠᱚᱢ ᱜᱩᱨᱩᱭ ᱠᱟᱴᱟ ᱜᱩᱨᱩ ᱠᱟᱱ ᱛᱤᱧ ᱜᱮ᱾ ᱦᱮ ᱫᱮᱵᱤ ᱢᱟ ᱢᱚᱱᱚᱥᱟ ᱢᱚᱦᱟᱱ ᱥᱚᱠᱛᱤ ᱫᱟᱱ ᱠᱚ ᱛᱟᱢᱟ ᱰᱟᱹᱱ ᱰᱟᱹᱠᱤᱱᱤ ᱠᱮ ᱠᱟᱴᱮ ᱜᱩᱱ ᱥᱮ ᱦᱚᱭ ᱵᱟᱛᱟ ᱰᱟᱹᱱ ᱰᱟᱹᱠᱤᱱᱤ ᱱᱚᱡᱚᱨ ᱠᱟᱢ ᱥᱮ ᱨᱚᱠᱚᱢ ᱜᱩᱨᱩᱭ ᱠᱟᱴᱟ ᱜᱩᱨᱩ᱾ ᱦᱮ ᱫᱮᱵᱤ ᱢᱚᱱᱚᱥᱟ ᱰᱟᱹᱱ ᱰᱟᱹᱠᱤᱱᱤ ᱱᱚᱡᱚᱨ ᱠᱮ ᱜᱩᱨᱩᱭ ᱠᱟᱴᱟ ᱜᱩᱨᱩ᱾ ᱦᱮ ᱢᱚᱱᱚᱥᱟ ᱟᱭᱢᱟ ᱠᱚᱱᱴᱚ ᱢᱚᱦᱟᱱ ᱥᱚᱠᱛᱤ ᱫᱟᱱ ᱠᱚ ᱛᱟᱢᱟ ᱰᱟᱹᱱ ᱰᱟᱹᱠᱤᱱᱤ ᱠᱮ ᱠᱟᱴᱮ ᱜᱩᱱ ᱦᱚᱭ ᱵᱟᱛᱟ ᱰᱟᱹᱱ ᱰᱟᱹᱠᱤᱱᱤ ᱱᱚᱡᱚᱨ ᱠᱟᱢ ᱥᱮ ᱨᱚᱠᱚᱢ ᱜᱩᱨᱩᱭ ᱠᱟᱴᱟ ᱜᱩᱨᱩ ᱠᱟᱱ ᱛᱤᱧ ᱠᱟᱱᱟ᱾ ᱦᱮ ᱫᱮᱵᱤ ᱢᱟ ᱢᱚᱱᱚᱥᱟ ᱢᱚᱦᱟᱱ ᱥᱚᱠᱛᱤ ᱫᱟᱱ ᱠᱚ ᱛᱟᱢᱟ ᱵᱷᱩᱛ ᱯᱤ ᱰᱟᱹᱱ ᱰᱟᱹᱠᱤᱱᱤ ᱠᱮ ᱠᱟᱴᱮ ᱜᱩᱨᱩ ᱠᱟᱴᱮ ᱜᱩᱨᱩ ᱥᱮ ᱦᱚᱭ ᱵᱟᱛᱟ ᱰᱟᱹᱱ ᱰᱟᱹᱠᱤᱱᱤ ᱱᱚᱡᱚᱨ ᱠᱟᱢ ᱥᱮ ᱨᱚᱠᱚᱢ ᱜᱩᱨᱩᱭ ᱠᱟᱴᱟ ᱜᱩᱨᱩ᱾ ᱟᱨ ᱪᱟᱵᱟ ᱵᱤᱱ ᱦᱚᱭ ᱵᱟᱛᱟ ᱰᱟᱹᱱ ᱰᱟᱹᱠᱤᱱᱤ ᱱᱚᱡᱚᱨ ᱠᱟᱢ ᱥᱮ ᱨᱚᱠᱚᱢ ᱤᱥᱚᱨ ᱢᱚᱦᱟᱫᱮᱵ ᱜᱩᱨᱩᱭ ᱠᱟᱴᱟ ᱜᱩᱨᱩ ᱠᱟᱱ ᱢᱟ ᱠᱚᱢᱞᱟ ᱢᱚᱱᱚᱥᱟ ᱢᱚᱦᱟᱱ ᱥᱚᱠᱛᱤ ᱫᱟᱱ ᱠᱚ ᱛᱟᱢᱟ ᱰᱟᱹᱱ ᱰᱟᱹᱠᱤᱱᱤ ᱠᱮ ᱠᱟᱴᱮ ᱜᱩᱱ ᱥᱤᱵ ᱦᱚᱭ ᱠᱟᱱ ᱵᱟᱛᱟᱥ ᱠᱟᱱ ᱰᱟᱹᱱ ᱠᱟᱱ ᱰᱟᱹᱠᱤᱱᱤ ᱵᱷᱩᱛ ᱠᱟᱱ ᱯᱤ ᱠᱟᱱ ᱱᱚᱡᱚᱨ ᱠᱟᱢ ᱥᱮ ᱨᱚᱠᱚᱢ ᱜᱩᱨᱩᱭ ᱠᱟᱴᱟ ᱜᱩᱨᱩ ᱠᱟᱱ᱾ ᱫᱮᱠᱷᱚ ᱢᱮᱱᱠᱷᱟᱱ ᱱᱩᱭᱟᱜ ᱦᱚᱲᱢᱚ ᱨᱮ ᱡᱟᱦᱟᱸᱭ ᱦᱮᱱᱟᱢᱟ, ᱫᱮᱠᱷᱚ ᱦᱤᱡᱩᱜ ᱢᱮ, ᱛᱩᱨᱟᱹᱛ ᱦᱤᱡᱩᱜ ᱢᱮ, ᱵᱟᱠᱷᱟᱡ ᱚᱜᱽᱱᱤ ᱵᱟᱱᱤᱧ ᱮᱢᱟᱢᱟ, ᱛᱚᱠᱷᱚᱱ ᱠᱤᱱᱛᱩ ᱟᱹᱰᱤ ᱠᱚᱥᱴᱚᱢ ᱟᱹᱭᱠᱟᱹᱣᱟ᱾ ᱦᱮᱸ, ᱥᱮᱸᱜᱮᱞ ᱢᱚᱦᱮᱥᱚᱨ ᱛᱤᱱ ᱫᱮᱵᱚᱛᱟ ᱯᱚᱧᱪᱚ ᱫᱮᱵᱤ ᱥᱚᱠᱛᱤ ᱫᱟᱦᱟᱭ ᱰᱟᱹᱱ ᱰᱟᱹᱠᱤᱱᱤ ᱵᱷᱩᱛ ᱯᱮ ᱥᱚᱨᱚᱯ ᱵᱚᱨᱢᱟ ᱵᱟᱱᱮ ᱯᱩᱲᱤ ᱪᱷᱟᱭ ᱦᱚᱥᱛᱚ ᱦᱚᱭ ᱡᱟᱵᱮ᱾ ᱫᱮᱠᱷᱚ ᱱᱩᱭᱟᱜ ᱥᱚᱨᱤᱨ ᱨᱮ ᱡᱟᱦᱟᱸᱭ ᱜᱮ ᱦᱮᱱᱟᱢᱟ, ᱫᱟᱹᱲᱟᱢ᱾ ᱟᱨ ᱵᱟᱠᱷᱟᱱ ᱵᱟᱱ ᱛᱮᱢ ᱨᱟᱯᱟᱜ ᱨᱚᱝᱜᱚᱜᱼᱟ᱾ ᱦᱮ ᱵᱨᱚᱦᱢᱟ, ᱦᱮ ᱵᱤᱥᱱᱩ, ᱢᱚᱦᱮᱥᱚᱨ ᱛᱤᱱ ᱫᱮᱵᱚᱛᱟ ᱯᱚᱧᱪᱚ ᱫᱮᱵᱤ ᱰᱟᱹᱱ ᱰᱟᱹᱠᱤᱱᱤ ᱥᱚᱨᱚᱯ ᱵᱚᱨᱢᱟ ᱵᱟᱱᱮ ᱯᱩᱲᱤ ᱪᱷᱟᱭ ᱦᱚᱥᱛᱚ ᱦᱚᱭ ᱡᱟᱵᱮ᱾ ᱦᱮ ᱵᱨᱚᱦᱢᱟ, ᱦᱮ ᱵᱤᱥᱱᱩ, ᱦᱮ ᱢᱚᱦᱮᱥᱚᱨ ᱛᱤᱱ ᱫᱮᱵᱚᱛᱟ ᱯᱚᱧᱪᱚ ᱫᱮᱵᱤ ᱥᱚᱠᱛᱤ ᱫᱟᱦᱟᱭ᱾ ᱫᱮᱠᱷᱚ ᱦᱚᱭ ᱵᱟᱛᱟᱥ ᱦᱤᱝᱥᱟᱹ ᱵᱟᱹᱫᱤ ᱨᱳᱜᱽ ᱡᱟᱦᱟᱸ ᱞᱮᱠᱟ ᱛᱮᱜᱮᱢ ᱞᱟᱜᱟᱣ ᱞᱮᱱ, ᱫᱮᱠᱷᱚ ᱱᱩᱭᱟᱜ ᱜᱤᱫᱽᱨᱟᱹ ᱦᱚᱲᱢᱚ ᱨᱮ ᱛᱤᱦᱤᱧ ᱠᱷᱚᱱ ᱫᱚ ᱢᱚᱪᱚᱜ ᱠᱚ ᱟᱨ ᱠᱳᱱᱳ ᱫᱤᱱ ᱦᱚᱸ ᱟᱞᱚᱢ ᱢᱚᱡᱚᱜᱼᱟ᱾ ᱦᱮ ᱥᱤᱵ ᱫᱩᱨᱜᱟ ᱠᱟᱞᱤ ᱢᱟ ᱢᱚᱱᱥᱟ 33 ᱠᱳᱴᱤ ᱫᱮᱵᱚᱛᱟ ᱢᱚᱦᱟᱱ ᱥᱚᱠᱛᱤ ᱨᱮ ᱵᱨᱚᱦᱢᱟ ᱵᱤᱥᱱᱩ ᱢᱚᱦᱮᱥᱚᱨ ᱛᱤᱱ ᱫᱮᱵᱚᱛᱟ ᱯᱚᱧᱪᱚ ᱫᱮᱠᱷᱚ ᱚᱜᱽᱱᱤ ᱵᱟᱱ ᱡᱮᱱᱚ ᱱᱩᱭᱟᱜ ᱥᱚᱨᱤᱨ ᱞᱟᱜᱟᱜ ᱢᱮ, ᱡᱟᱦᱟᱸ ᱥᱮᱫ ᱮᱢ ᱞᱟᱜᱟᱣ᱾ ᱛᱚ ᱡᱟᱦᱟᱸ ᱞᱮᱠᱟ ᱫᱚ ᱱᱚᱣᱟ ᱵᱷᱤᱰᱤᱭᱳ ᱯᱮ ᱧᱮᱞ ᱠᱮᱫᱟ, ᱡᱟᱦᱟᱸ ᱨᱮᱫᱚ ᱧᱮᱞᱚᱜ ᱠᱟᱱᱟ ᱡᱮ ᱢᱤᱫᱴᱟᱝ ᱰᱟᱺᱜᱩᱣᱟᱹ ᱠᱩᱲᱤ ᱜᱤᱫᱟᱹᱨ ᱪᱮᱛᱟᱱ ᱨᱮ ᱰᱟᱹᱱ ᱮ ᱪᱟᱯᱟᱲ ᱟᱠᱟᱱᱟ ᱟᱨ ᱩᱱᱤ ᱰᱟᱹᱱ ᱜᱮ ᱱᱩᱭ ᱡᱟᱦᱟᱸ ᱚᱡᱷᱟ ᱩᱱᱤ ᱩᱰᱩᱝ ᱮ ᱠᱟᱱᱟ᱾ ᱱᱚᱣᱟ ᱞᱟᱦᱟ ᱨᱮᱦᱚᱸ ᱵᱚᱱ ᱧᱮᱞ ᱟᱠᱟᱫᱟ ᱱᱩᱭ ᱚᱡᱷᱟ ᱜᱮ ᱢᱤᱫᱴᱟᱝ ᱟᱭᱳ ᱦᱚᱲ ᱪᱮᱛᱟᱱ ᱨᱮ ᱰᱟᱹᱱ ᱮ ᱪᱟᱯᱟᱲ ᱞᱮᱱ ᱛᱟᱦᱮᱸᱫ, ᱩᱱ ᱚᱠᱛᱚ ᱦᱚᱸ ᱱᱩᱭ ᱚᱡᱷᱟ ᱜᱮ ᱩᱱᱤ ᱰᱟᱹᱱ ᱮ ᱩᱰᱩᱠ ᱮ ᱠᱟᱱ ᱛᱟᱦᱮᱸᱫ᱾ ᱜᱷᱚᱴᱚᱱ ᱡᱟᱦᱟᱸ ᱞᱮᱠᱟ ᱫᱚ ᱵᱟᱲᱟᱭᱚᱜ ᱠᱟᱱᱟ ᱡᱮ ᱥᱳᱥᱟᱞ ᱢᱤᱰᱤᱭᱟ ᱛᱟᱞᱟᱛᱮ ᱥᱮ ᱠᱚᱢᱮᱱᱴ ᱵᱚᱠᱥ ᱛᱟᱞᱟᱛᱮ ᱜᱷᱚᱴᱚᱱ ᱵᱟᱲᱟᱭᱚᱜ ᱠᱟᱱᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱵᱤᱨᱵᱷᱩᱢ ᱰᱤᱥᱴᱨᱤᱠᱴ ᱨᱮᱱᱟᱜ ᱫᱷᱩᱞᱛᱤᱠᱩᱨᱤ ᱟᱛᱳ ᱨᱮᱱᱟᱜ ᱜᱷᱚᱴᱚᱱ ᱠᱟᱱᱟ᱾ ᱱᱚᱣᱟ ᱫᱚ ᱮᱠᱷᱚᱱᱳ ᱵᱩᱴᱟᱹ ᱫᱚ ᱦᱟᱸᱜ ᱵᱟᱝ ᱠᱟᱱᱟ᱾ ᱡᱟᱦᱟᱸ ᱞᱮᱠᱟ ᱫᱚ ᱥᱳᱥᱟᱞ ᱢᱤᱰᱤᱭᱟ ᱥᱮ ᱠᱚᱢᱮᱱᱴ ᱵᱚᱠᱥ ᱛᱟᱞᱟᱛᱮ ᱵᱟᱲᱟᱭᱚᱜ ᱠᱟᱱᱟ, ᱱᱤᱛ ᱫᱷᱟᱹᱵᱤᱡ ᱱᱚᱣᱟ ᱠᱚ ᱤᱫᱤ ᱠᱟᱛᱮ ᱛᱩᱱᱠᱷᱤ ᱛᱚᱞᱟᱥ ᱪᱟᱞᱟᱜ ᱠᱟᱱ ᱜᱮᱭᱟ᱾ ᱡᱩᱫᱤ ᱱᱤᱦᱟᱹᱛᱤ ᱚᱸᱰᱮᱱᱟᱜ ᱦᱩᱭᱩᱜ ᱠᱷᱟᱱ ᱟᱨ ᱡᱩᱫᱤ ᱠᱚᱱᱴᱟᱠᱴ ᱱᱟᱢᱵᱟᱨ ᱠᱚ ᱧᱟᱢᱚᱜ ᱠᱷᱟᱱ, ᱱᱤᱦᱟᱹᱛᱤ ᱚᱸᱰᱮ ᱥᱮᱱ ᱦᱩᱭᱩᱜᱼᱟ ᱟᱨ ᱚᱸᱰᱮᱱᱟᱜ ᱡᱟᱦᱟᱸ ᱞᱮᱠᱟ ᱠᱷᱚᱵᱚᱨ, ᱱᱚᱝᱠᱟᱱᱟᱜ ᱜᱷᱚᱴᱚᱱ ᱠᱚ ᱥᱟᱵ ᱨᱟᱠᱟᱵ ᱦᱩᱭᱩᱜᱼᱟ SNB live YouTube channel ᱨᱮ᱾ ᱢᱮᱱᱠᱷᱟᱱ ᱱᱚᱝᱠᱟᱱᱟᱜ ᱜᱷᱚᱴᱚᱱ ᱱᱤᱛ ᱡᱳᱨᱥᱳᱨ ᱜᱮ ᱫᱚᱢᱮ ᱛᱮᱫ ᱜᱮ ᱵᱷᱟᱭᱨᱟᱞᱚᱜ ᱠᱟᱱᱟ ᱟᱨ ᱟᱭᱢᱟ ᱜᱟᱱ ᱭᱩᱴᱤᱭᱩᱵᱟᱨ ᱠᱚ ᱥᱳᱥᱟᱞ ᱢᱤᱰᱤᱭᱟ ᱨᱮ ᱫᱚᱢᱮ ᱡᱟᱹᱥᱛᱤ ᱵᱷᱤᱰᱤᱭᱳ ᱠᱚ ᱛᱮᱭᱟᱨ ᱮᱫᱟ, ᱚᱱᱟ ᱥᱟᱶᱛᱮ ᱟᱠᱚ ᱟᱠᱚᱣᱟᱜ ᱚᱯᱤᱱᱤᱭᱚᱱ ᱦᱚᱸᱠᱚ ᱮᱢ ᱮᱫᱟ᱾ ᱢᱮᱱᱠᱷᱟᱱ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱵᱟᱨᱮ ᱵᱟᱨ ᱱᱚᱝᱠᱟᱱ ᱵᱷᱤᱰᱤᱭᱳ ᱥᱟᱢᱟᱝ ᱨᱮ ᱦᱤᱡᱩᱜ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱦᱮᱸ, ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱵᱟᱲᱟᱭ ᱞᱟᱹᱜᱤᱫ ᱛᱮ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾